ᱦᱮᱞᱳ ᱯᱷᱨᱮᱱᱰᱥ, ᱡᱚᱦᱟᱨ ᱡᱚᱛᱚ ᱠᱚ, ᱥᱟᱹᱜᱩᱱ ᱫᱟᱨᱟᱢ ᱢᱮᱱᱟᱜᱼᱟ ᱢᱟᱭ ᱥᱟᱯᱳᱨᱴ ᱭᱩᱴᱩᱵ ᱪᱮᱱᱮᱞ ᱨᱮ᱾ ᱱᱚᱣᱟ ᱵᱷᱤᱰᱤᱭᱳ ᱨᱮ ᱢᱤᱫᱴᱮᱱ ᱦᱟᱭᱟᱨ ᱮᱡᱩᱠᱮᱴᱮᱰ ᱥᱤᱝᱜᱟᱨ ᱠᱮ ᱵᱟᱨᱮ ᱛᱮᱵᱚᱱ ᱠᱟᱛᱷᱟᱭᱟ, ᱡᱟᱦᱟᱸᱭ ᱫᱚ ᱟᱭᱢᱟ ᱥᱟᱱᱛᱷᱟᱞᱤ ᱨᱮᱱᱟᱜ ᱢᱚᱰᱟᱨᱱ ᱥᱮᱨᱮᱧ ᱠᱷᱚᱱ ᱞᱟᱹᱭ ᱠᱟᱛᱮ ᱴᱨᱮᱰᱤᱥᱚᱱᱟᱞ ᱥᱮᱨᱮᱧ ᱦᱚᱸᱭ ᱥᱮᱨᱮᱧ ᱟᱠᱟᱫᱟ᱾ ᱱᱚᱞᱮ ᱢᱟᱸᱰᱟᱨ ᱨᱮ ᱥᱟᱥᱟᱝ ᱪᱮᱬᱮ, ᱵᱟᱲᱮ ᱢᱟᱰᱚᱝ ᱨᱮ ᱯᱟᱹᱱᱤᱨ ᱯᱤ᱾ ᱟᱨ ᱩᱱᱤ ᱥᱤᱝᱜᱟᱨ ᱫᱚ ᱦᱩᱭᱩᱜ ᱠᱟᱱᱟ ᱥᱟᱱᱛᱷᱟᱞ ᱯᱟᱨᱜᱟᱱᱟ ᱨᱮᱱ ᱜᱩᱰᱰᱤ ᱦᱮᱢᱵᱨᱚᱢ᱾ 29 ᱵᱚᱪᱷᱚᱨ ᱨᱮᱱ ᱜᱩᱰᱰᱤ ᱦᱮᱢᱵᱨᱚᱢᱟᱜ ᱡᱟᱱᱟᱢ ᱚᱲᱟᱜ ᱫᱚ ᱦᱩᱭᱩᱜ ᱠᱟᱱ ᱛᱟᱭᱟ ᱡᱷᱟᱲᱠᱷᱚᱸᱰ ᱨᱮᱱᱟᱜ ᱯᱟᱠᱩᱲ ᱡᱮᱞᱟ ᱨᱮᱱᱟᱜ ᱢᱚᱦᱮᱥᱯᱩᱨ ᱯᱨᱚᱠᱷᱚᱸᱰ ᱨᱮᱱᱟᱜ ᱠᱟᱫᱟᱢᱜᱟᱪᱷᱤ ᱟᱛᱳ᱾ ᱛᱚ ᱯᱷᱨᱮᱱᱰᱥ, ᱫᱤᱥᱟᱹ ᱯᱮ ᱫᱚᱦᱚᱭ ᱛᱟᱵᱚᱱᱟ, ᱜᱩᱰᱰᱤ ᱫᱤᱭᱟᱜ ᱚᱲᱟᱜ ᱫᱚ ᱠᱟᱱᱟ ᱠᱟᱫᱟᱢᱜᱟᱪᱷᱤ ᱮᱠᱡᱮᱠᱴᱞᱤ ᱟᱛᱳ ᱫᱚ᱾ ᱜᱩᱰᱰᱤ ᱦᱮᱢᱵᱨᱚᱢᱟᱜ ᱚᱞ ᱯᱟᱲᱦᱟᱣ ᱨᱟᱸᱪᱤ ᱨᱮᱱᱟᱜ ᱜᱚᱥᱱᱚᱨ ᱠᱚᱞᱮᱡᱽ ᱠᱷᱚᱱ ᱜᱨᱮᱡᱩᱭᱮᱥᱚᱱ ᱯᱟᱥ ᱠᱮᱫᱟᱭ᱾ ᱚᱱᱟ ᱛᱟᱭᱚᱢ ᱫᱩᱢᱠᱟ ᱨᱮᱱᱟᱜ ᱥᱤᱫᱩ ᱠᱟᱹᱱᱦᱩ ᱢᱩᱨᱢᱩ ᱤᱭᱩᱱᱤᱵᱷᱟᱨᱥᱤᱴᱤ ᱠᱷᱚᱱ ᱯᱤᱡᱤ ᱮ ᱠᱚᱢᱯᱞᱤᱴ ᱟᱠᱟᱫᱟ᱾ ᱜᱩᱰᱰᱤ ᱦᱮᱢᱵᱨᱚᱢ ᱫᱚ 14 ᱮᱯᱨᱤᱞ 2018 ᱦᱤᱞᱳᱜ ᱢᱤᱫᱴᱮᱱ ᱭᱩᱴᱩᱵ ᱪᱮᱱᱮᱞ ᱮ ᱠᱨᱤᱭᱮᱴ ᱠᱮᱫᱟ ᱟᱨ ᱚᱱᱟ ᱨᱮᱱᱟᱜ ᱧᱩᱛᱩᱢ ᱫᱚᱭ ᱫᱚᱦᱚ ᱠᱮᱫᱟ ᱜᱩᱰᱰᱤ ᱦᱮᱢᱵᱨᱚᱢ ᱚᱯᱷᱤᱥᱤᱭᱟᱞ᱾ ᱟᱨ ᱟᱭᱟᱜ ᱭᱩᱴᱩᱵ ᱪᱮᱱᱮᱞ ᱨᱮ ᱥᱟᱱᱟᱢ ᱠᱷᱚᱱ ᱞᱟᱦᱟᱨᱮ ᱢᱤᱫᱴᱮᱱ ᱤᱱᱴᱨᱳ ᱵᱷᱤᱰᱤᱭᱳ ᱰᱟᱞᱟᱣ ᱠᱮᱫᱟ, ᱡᱮᱭᱥᱮ ᱠᱤ ᱟᱡ ᱵᱟᱨᱮᱛᱮ ᱚᱱᱟ ᱵᱷᱤᱰᱤᱭᱳ ᱨᱮ ᱞᱟᱹᱭ ᱠᱮᱫᱟᱭ᱾ ᱚᱱᱟ ᱛᱟᱭᱚᱢ ᱭᱟᱱᱤ 26 ᱮᱯᱨᱤᱞ 2018 ᱦᱤᱞᱳᱜ ᱢᱤᱫᱴᱮᱱ ᱥᱮᱨᱮᱧ ᱮ ᱟᱯᱞᱳᱰ ᱠᱮᱫᱟ ᱟᱨ ᱚᱱᱟ ᱥᱮᱨᱮᱧ ᱛᱷᱚᱲᱟ ᱜᱟᱱ ᱵᱚᱱ ᱟᱸᱡᱚᱢ ᱧᱚᱜᱟ᱾ ᱜᱩᱰᱰᱤ ᱦᱮᱢᱵᱨᱚᱢ ᱫᱚ ᱩᱱᱨᱮ ᱫᱤᱥᱚᱢ ᱦᱚᱲ ᱠᱚ ᱵᱟᱲᱟᱭ ᱠᱮᱫᱮᱭᱟ, ᱡᱟᱦᱟᱸ ᱛᱤᱱᱨᱮ ᱟᱭᱟᱜ ᱭᱩᱴᱩᱵ ᱪᱮᱱᱮᱞ ᱨᱮ ᱢᱤᱫᱴᱮᱱ ᱥᱮᱨᱮᱧ ᱮ ᱟᱯᱞᱳᱰ ᱠᱮᱫᱟ ᱟᱨ ᱚᱱᱟ ᱥᱮᱨᱮᱧ ᱫᱚ ᱱᱚᱝᱠᱟ ᱛᱟᱦᱮᱸ ᱠᱟᱱᱟ᱾ ᱟᱨ ᱱᱚᱣᱟ ᱜᱟᱱᱟ ᱨᱤᱞᱤᱡᱽ ᱛᱟᱭᱱᱚᱢ ᱜᱮ ᱫᱤᱥᱚᱢ ᱨᱮᱱ ᱦᱚᱲ ᱠᱚ ᱵᱟᱲᱟᱭ ᱠᱮᱫᱮᱭᱟ ᱜᱩᱰᱰᱤ ᱦᱮᱢᱵᱨᱚᱢ᱾ ᱢᱟᱱᱣᱟ ᱫᱩᱞᱟᱹᱲ ᱢᱟᱭᱟ ᱡᱟᱞᱟ ᱪᱤᱠᱟᱹᱛᱮ ᱵᱚᱱ ᱪᱷᱟᱰᱟᱣ ᱦᱟᱞᱮ, ᱢᱤᱢᱤᱫ ᱨᱮ ᱯᱤᱫ ᱨᱮᱵᱚᱱ ᱟᱫᱚᱜ ᱠᱟᱱᱟ᱾ ᱜᱩᱰᱰᱤ ᱦᱮᱢᱵᱨᱚᱢ ᱫᱚ ᱵᱚᱪᱷᱚᱨ 2019 ᱨᱮ ᱞᱟᱞ ᱥᱩᱥᱟᱱᱛ ᱟᱣᱟᱨᱰ ᱛᱮᱠᱚ ᱥᱚᱢᱢᱟᱱᱤᱛ ᱞᱮᱫᱮᱭᱟ ᱵᱮᱥᱴ ᱯᱷᱤᱢᱮᱞ ᱥᱤᱝᱜᱟᱨ ᱞᱟᱹᱜᱤᱫ ᱛᱮ᱾ ᱛᱚ ᱱᱚᱰᱮ ᱯᱤᱠ ᱯᱮ ᱧᱮᱞ ᱫᱟᱲᱮᱭᱟᱜᱼᱟ ᱟᱨ ᱯᱮ ᱵᱟᱲᱟᱭ ᱫᱟᱲᱮᱭᱟᱜᱼᱟ ᱠᱤ ᱱᱚᱣᱟ ᱠᱟᱛᱷᱟ ᱡᱮ ᱵᱤᱱ ᱞᱟᱹᱭᱫᱟ ᱥᱟᱱᱟᱢ ᱡᱮᱱᱩᱭᱤᱱ ᱪᱤᱡᱽ ᱠᱟᱱᱟ᱾ 2020 ᱨᱮ ᱠᱳᱨᱳᱱᱟ ᱵᱷᱟᱭᱨᱟᱥ ᱨᱮᱭᱟᱜ ᱟᱭᱢᱟ ᱥᱟᱱᱛᱷᱟᱞᱤ ᱜᱟᱱᱮ ᱩᱰᱩᱠ ᱞᱮᱫᱟ, ᱡᱟᱦᱟᱸ ᱟᱸᱡᱚᱢ ᱠᱟᱛᱮ ᱫᱤᱥᱚᱢ ᱨᱮᱱ ᱦᱚᱲ ᱠᱚᱣᱟᱜ ᱫᱤᱞ ᱫᱟᱲᱮ ᱵᱟᱲᱦᱟᱣ ᱞᱮᱱᱟ᱾ ᱠᱳᱨᱳᱱᱟ ᱵᱷᱟᱭᱨᱟᱥ ᱜᱩᱡᱩᱜ ᱥᱮᱸᱜᱮᱞ ᱫᱮᱵᱚᱱ ᱤᱬᱤᱡ ᱵᱚᱭᱦᱟ ᱢᱤᱫ ᱡᱚᱢ ᱠᱟᱛᱮ᱾ ᱟᱨ ᱱᱤᱛᱚᱜ ᱩᱱᱤᱭᱟᱜ ᱤᱭᱩᱴᱤᱭᱩᱵᱽ ᱪᱮᱱᱮᱞ ᱭᱟᱱᱤ ᱜᱩᱰᱰᱤ ᱦᱮᱢᱵᱨᱚᱢ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱱᱤᱛᱚᱜ ᱠᱟᱨᱮᱱᱴᱞᱤ ᱥᱟᱵᱥᱠᱨᱟᱭᱵᱟᱨ ᱡᱟᱦᱟᱸᱭ ᱢᱮᱱᱟᱜ ᱠᱚᱣᱟ, 1,56,000 ᱥᱟᱵᱥᱠᱨᱟᱭᱵᱟᱨ ᱢᱮᱱᱟᱜ ᱠᱚᱣᱟ᱾ ᱡᱩᱫᱤ ᱱᱤᱛ ᱦᱟᱹᱵᱤᱡ ᱛᱮ ᱩᱱᱤᱭᱟᱜ ᱤᱭᱩᱴᱤᱭᱩᱵᱽ ᱪᱮᱱᱮᱞ, ᱜᱩᱰᱰᱤ ᱫᱤᱭᱟᱜ ᱤᱭᱩᱴᱤᱭᱩᱵᱽ ᱪᱮᱱᱮᱞ ᱵᱟᱯᱮ ᱥᱟᱵᱥᱠᱨᱟᱭᱤᱵᱽ ᱠᱟᱜᱼᱟ, ᱛᱚ ᱰᱤᱥᱠᱨᱤᱯᱥᱚᱱ ᱨᱮ ᱞᱤᱝᱠ ᱢᱮᱱᱟᱜᱼᱟ, ᱪᱟᱞᱟᱣ ᱠᱟᱛᱮ ᱥᱟᱵᱥᱠᱨᱟᱭᱤᱵᱽ ᱯᱮ᱾ ᱟᱨ ᱟᱵᱚ ᱡᱚᱛᱚ ᱥᱟᱱᱛᱷᱟᱞ ᱵᱚᱭᱦᱟ ᱜᱩᱰᱰᱤ ᱦᱮᱢᱵᱨᱚᱢ ᱴᱷᱮᱱ ᱱᱚᱣᱟ ᱜᱮᱵᱚᱱ ᱨᱤᱠᱩᱭᱮᱥᱴᱚᱜᱼᱟ ᱠᱤ ᱦᱤᱡᱩᱜ ᱠᱟᱱ ᱫᱤᱱ ᱨᱮᱦᱚᱸ, ᱭᱟᱱᱤ ᱯᱷᱤᱭᱩᱪᱟᱨ ᱨᱮᱦᱚᱸ ᱱᱚᱝᱠᱟ ᱜᱮ ᱥᱟᱱᱛᱷᱟᱞᱤ ᱨᱮᱱᱟᱜ ᱵᱮᱥᱴ ᱵᱮᱥᱴ ᱥᱚᱝ ᱞᱮᱠᱟᱛᱮ ᱟᱵᱚ ᱛᱟᱞᱟᱨᱮ ᱨᱤᱞᱤᱡᱽ ᱢᱟᱭ ᱟᱨ ᱥᱟᱱᱛᱷᱟᱞᱤ ᱤᱱᱰᱟᱥᱴᱨᱤ ᱞᱟᱦᱟ ᱥᱮᱱᱮ ᱵᱟᱲᱦᱟᱣ ᱢᱟ᱾ ᱛᱚ ᱢᱟ ᱮᱱᱠᱷᱟᱱ ᱱᱚᱣᱟ ᱵᱷᱤᱰᱤᱭᱳ ᱧᱮᱞ ᱞᱟᱹᱜᱤᱫ ᱛᱮ ᱟᱯᱮ ᱡᱚᱛᱚ ᱠᱚ ᱟᱹᱰᱤ ᱟᱹᱰᱤ ᱥᱟᱨᱦᱟᱣ᱾